ᱟᱥᱟᱢ ᱵᱩᱞᱮᱴᱤᱱ 24 ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱜᱚᱥᱟᱭᱜᱟᱸᱣ ᱩᱛᱛᱚᱨᱯᱟᱲᱟ ᱨᱮ ᱢᱮᱱᱟᱜ ᱥᱟᱱᱛᱟᱞ ᱭᱩᱛᱷ ᱥᱮᱱᱴᱟᱨ ᱨᱮ ᱯᱟᱥᱴᱚᱨ ᱵᱤᱫᱟᱹ ᱟᱨ ᱟᱛᱟᱝ ᱫᱟᱨᱟᱢ ᱯᱨᱳᱜᱨᱟᱢ ᱚᱨᱟᱢ ᱞᱮᱱᱟ᱾ ᱡᱚᱭᱢᱟ ᱥᱟᱨᱠᱤᱞ ᱨᱮᱭ ᱛᱟᱦᱮᱸ ᱠᱟᱱ ᱨᱮᱵᱷᱟᱨᱮᱱᱰ ᱮᱢ ᱢᱩᱨᱢᱩ ᱫᱚ ᱵᱤᱫᱟᱹᱭ ᱦᱟᱛᱟᱣ ᱠᱮᱫᱟ ᱟᱨ ᱱᱚᱣᱟᱱᱤᱡ ᱯᱟᱥᱴᱚᱨ ᱯᱷᱤᱞᱤᱯ ᱦᱮᱢᱵᱨᱚᱢ ᱠᱚ ᱟᱛᱟᱝ ᱫᱟᱨᱟᱢ ᱠᱮᱫᱮᱭᱟ᱾ ᱱᱚᱣᱟ ᱯᱨᱳᱜᱨᱟᱢ ᱨᱮ ᱮᱴᱟᱜ ᱮᱴᱟᱜ ᱡᱟᱭᱜᱟ ᱠᱷᱚᱱ ᱯᱟᱥᱴᱚᱨ ᱥᱮᱴᱮᱨ ᱠᱚ ᱛᱟᱦᱮᱸ ᱠᱟᱱᱟ ᱟᱨ ᱥᱟᱶᱛᱮ ᱵᱨᱟᱦᱟᱢᱯᱩᱨ ᱰᱟᱭᱚᱥᱤᱥ ᱨᱮᱱ ᱵᱤᱥᱚᱯ ᱨᱟᱭᱤᱴ ᱨᱮᱵᱷᱟᱨᱮᱱᱰ ᱜᱤᱰᱤᱭᱚᱱ ᱢᱩᱨᱢᱩ ᱦᱚᱸ ᱥᱮᱴᱮᱨ ᱮ ᱛᱟᱦᱮᱸ ᱠᱟᱱᱟ᱾ ᱟᱪᱪᱷᱟ, ᱢᱟᱲᱟᱝ ᱨᱮ ᱟᱯᱮ ᱱᱤᱭᱩᱡᱽ ᱪᱮᱱᱮᱞ ᱨᱮᱱ ᱡᱚᱛᱚ ᱠᱚ ᱤᱧ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱤᱧ ᱮᱢᱟ ᱯᱮ ᱠᱟᱱᱟ᱾ ᱥᱟᱹᱨᱤᱜᱮ ᱛᱮᱦᱮᱧᱟᱜ ᱱᱚᱣᱟ ᱯᱨᱳᱜᱨᱟᱢ ᱨᱮ ᱟᱯᱮ ᱥᱮᱫ ᱠᱷᱚᱱ ᱱᱚᱣᱟ ᱟᱞᱮᱭᱟᱜ ᱯᱨᱳᱜᱨᱟᱢ ᱨᱮᱭᱟᱜ ᱱᱤᱭᱩᱡᱽ ᱫᱤᱥᱚᱢ ᱨᱮ ᱧᱮᱞ ᱦᱚᱪᱚᱭ ᱞᱟᱹᱜᱤᱫ ᱥᱮ ᱞᱟᱹᱭ ᱞᱟᱹᱜᱤᱫ ᱯᱮ ᱥᱚᱦᱚᱨ ᱥᱮᱴᱮᱨᱮᱱ ᱤᱭᱟᱹᱛᱮ᱾ ᱤᱧ ᱫᱚ ᱡᱚᱭᱢᱟ ᱥᱟᱨᱠᱮᱞ ᱠᱚᱱᱯᱷᱟᱨᱮᱱᱥ ᱨᱮᱱ ᱥᱮᱠᱨᱮᱴᱟᱨᱤ ᱠᱟᱹᱱᱟᱹᱧ, ᱠᱨᱤᱥᱴᱳᱯᱷᱟᱨ ᱴᱩᱰᱩ᱾ ᱛᱮᱦᱮᱧ ᱚᱠᱟᱴᱟᱜ ᱯᱨᱳᱜᱨᱟᱢ ᱦᱩᱭᱩᱜ ᱠᱟᱱ, ᱱᱚᱣᱟ ᱫᱚ ᱵᱤᱥᱮᱥ ᱠᱟᱭᱛᱮ ᱱᱟᱣᱟ ᱯᱟᱥᱴᱚᱨ ᱟᱛᱟᱝ ᱫᱟᱨᱟᱢ ᱟᱨ ᱚᱠᱚᱭ ᱫᱚ ᱯᱟᱥᱴᱚᱨ ᱮ ᱛᱟᱦᱮᱸ ᱠᱟᱱ ᱞᱟᱦᱟ ᱛᱮᱱᱤᱡ ᱨᱮᱵᱷᱟᱨᱮᱱᱰ ᱮᱢ ᱢᱩᱨᱢᱩ, ᱥᱟᱨᱠᱮᱞ ᱯᱟᱥᱴᱚᱨ, ᱩᱱᱤᱭᱟᱜ ᱵᱤᱫᱟᱹᱭ ᱯᱨᱳᱜᱨᱟᱢ ᱠᱟᱱᱟ᱾ ᱥᱟᱹᱨᱤᱜᱮ ᱚᱠᱚᱭᱴᱟᱜ ᱯᱟᱥᱴᱚᱨ ᱮ ᱛᱟᱦᱮᱸ ᱠᱟᱱ ᱱᱚᱰᱮᱱᱤᱡ ᱡᱚᱭᱢᱟ ᱥᱟᱨᱠᱮᱞ ᱨᱮᱱ, ᱩᱱᱤ ᱫᱚ ᱪᱟᱞᱟᱣᱮᱱ 2017 ᱠᱷᱚᱱ ᱠᱟᱹᱢᱤ ᱟᱹᱜᱩ ᱠᱮᱫᱟ᱾ ᱢᱮᱱᱠᱷᱟᱱ ᱨᱤᱴᱟᱭᱟᱨᱰ ᱚᱵᱚᱥᱛᱷᱟ ᱨᱮᱜᱮ ᱛᱟᱦᱮᱸ ᱠᱟᱱ ᱨᱮᱦᱚᱸ ᱮᱠᱥᱴᱮᱱᱥᱚᱱ ᱠᱟᱛᱮ ᱱᱚᱰᱮ ᱡᱚᱭᱢᱟ ᱥᱟᱨᱠᱮᱞ ᱨᱮ 17 ᱠᱷᱚᱱ ᱱᱚᱣᱟ 25 ᱦᱟᱹᱵᱤᱡ ᱫᱚᱭ ᱠᱟᱹᱢᱤ ᱠᱮᱫᱟ᱾ ᱟᱨ ᱟᱹᱰᱤ ᱟᱭᱢᱟ ᱡᱚᱦᱟᱨ ᱞᱮ ᱮᱢᱟᱭ ᱠᱟᱱᱟ᱾ ᱩᱱᱤ ᱮᱱᱛᱮ ᱟᱞᱮ ᱥᱟᱨᱠᱮᱞ ᱞᱟᱹᱜᱤᱫ ᱟᱹᱰᱤ ᱟᱭᱢᱟᱭ ᱠᱟᱹᱢᱤ ᱠᱮᱫᱟ᱾ ᱢᱤᱢᱤᱫ ᱢᱟᱱᱰᱮᱨ ᱥᱮ ᱟᱞᱮ ᱠᱟᱹᱞᱤᱥᱤᱭᱟᱹ ᱱᱚᱣᱟ ᱚᱠᱟᱴᱟᱜ ᱟᱹᱭᱩᱨ ᱨᱮ ᱟᱹᱰᱤ ᱟᱭᱢᱟ ᱡᱤᱱᱤᱥ ᱩᱱᱤ ᱥᱮᱫ ᱠᱷᱚᱱ ᱞᱮ ᱪᱮᱫ ᱠᱮᱫᱟ ᱥᱮ ᱵᱟᱰᱟᱭ ᱠᱮᱫᱟ᱾ ᱟᱨ ᱚᱠᱟ ᱫᱚ ᱟᱵᱚ ᱤᱥᱟᱹᱭ ᱵᱚᱭᱦᱟ ᱠᱚ ᱞᱟᱹᱜᱤᱫ ᱥᱮ ᱵᱤᱥᱣᱟᱥᱤ ᱠᱚ ᱞᱟᱹᱜᱤᱫ ᱢᱤᱫᱴᱮᱡ ᱵᱷᱟᱹᱞᱟᱹᱭ ᱟᱱᱟᱜ ᱫᱚ ᱦᱩᱭᱩᱜᱼᱟ᱾ ᱯᱨᱳᱜᱨᱟᱢ ᱫᱚ ᱩᱱᱟᱹᱜ ᱞᱟᱹᱴᱩ ᱯᱨᱳᱜᱨᱟᱢ ᱫᱚ ᱵᱟᱝ ᱠᱟᱱᱟ, ᱠᱷᱟᱴᱚ ᱯᱨᱳᱜᱨᱟᱢ ᱠᱟᱱᱟ᱾ ᱵᱤᱥᱮᱥ ᱠᱟᱭᱛᱮ ᱯᱮᱲᱟ ᱟᱛᱟᱝ ᱫᱟᱨᱟᱢ ᱟᱨ ᱥᱟᱶᱛᱮ ᱱᱟᱣᱟ ᱯᱟᱥᱴᱚᱨ ᱟᱛᱟᱝ ᱫᱟᱨᱟᱢ ᱟᱨ ᱤᱱᱟᱹ ᱛᱟᱭᱚᱢ ᱫᱚ ᱯᱟᱥᱴᱚᱨ ᱵᱤᱫᱟᱹᱭ ᱯᱨᱳᱜᱨᱟᱢ ᱠᱟᱱᱟ᱾ ᱟᱨ ᱛᱮᱦᱮᱧᱟᱜ ᱱᱚᱣᱟ ᱯᱨᱳᱜᱨᱟᱢ ᱨᱮᱫᱚ ᱵᱤᱥᱮᱥ ᱠᱟᱭᱛᱮ ᱵᱨᱟᱦᱟᱢᱯᱩᱨ ᱰᱟᱭᱚᱥᱤᱥ ᱨᱮᱱ ᱜᱮ ᱢᱟᱱᱚᱛᱟᱱ ᱵᱤᱥᱚᱯ ᱥᱟᱦᱮᱵᱽ ᱜᱤᱰᱤᱭᱚᱱ ᱢᱩᱨᱢᱩ, ᱩᱱᱤ ᱥᱮᱴᱮᱨ ᱢᱮᱱᱟᱭᱟ, ᱥᱟᱶ ᱥᱟᱶᱛᱮ ᱵᱤᱨᱟᱢᱯᱩᱨ ᱰᱟᱭᱥᱤᱥ ᱨᱮᱱ ᱜᱮ ᱪᱮᱭᱟᱨᱯᱟᱨᱥᱚᱱ ᱱᱟᱛᱷᱟᱱᱤᱭᱮᱞ ᱠᱤᱥᱠᱩ ᱢᱟᱦᱟᱥᱚᱭ, ᱩᱱᱤ ᱦᱚᱸ ᱥᱮᱴᱮᱨ ᱢᱮᱱᱟᱭᱟ᱾ ᱟᱨ ᱥᱟᱶᱛᱮ ᱟᱭᱢᱟ ᱡᱮᱞᱮᱠᱟ ᱦᱟᱨᱟᱯᱩᱴᱟᱹ ᱥᱟᱨᱠᱮᱞ ᱨᱮᱱ ᱯᱟᱥᱴᱚᱨ ᱦᱚᱸ ᱢᱮᱱᱟᱜ ᱠᱚᱣᱟ, ᱥᱮ ᱵᱚᱨᱯᱩᱨ ᱥᱟᱨᱠᱮᱞ ᱨᱮᱱ ᱯᱟᱥᱴᱚᱨ ᱟᱨ ᱢᱤᱢᱤᱫ ᱦᱟᱯᱲᱟᱢ ᱠᱚ, ᱟᱨ ᱵᱟᱨᱦᱮ ᱢᱤᱢᱤᱫ ᱥᱟᱨᱠᱮᱞ ᱠᱷᱚᱱ ᱢᱤᱢᱤᱫ ᱦᱟᱯᱲᱟᱢ ᱯᱟᱥᱴᱚᱨ ᱠᱚ ᱥᱚᱦᱚᱨ ᱥᱮᱴᱮᱨ ᱠᱟᱱᱟ᱾ ᱟᱨ ᱥᱟᱶ ᱥᱟᱶᱛᱮ ᱛᱮᱦᱮᱧ ᱱᱚᱣᱟ ᱚᱠᱟᱴᱟᱜ ᱯᱨᱳᱜᱨᱟᱢ ᱦᱩᱭᱩᱜ ᱠᱟᱱ, ᱱᱚᱰᱮ ᱫᱚ ᱡᱚᱭᱢᱟ ᱥᱟᱨᱠᱮᱞ ᱠᱚᱱᱯᱷᱟᱨᱮᱱᱥ ᱮᱞᱟᱠᱟ ᱨᱮ ᱛᱤᱱᱟᱹᱜ ᱢᱟᱱᱰᱮᱨ ᱢᱮᱱᱟᱜᱼᱟ, ᱡᱚᱛᱚ ᱢᱟᱱᱰᱮᱨ ᱨᱮᱱ ᱜᱮ ᱦᱟᱯᱲᱟᱢ ᱟᱨ ᱵᱤᱥᱣᱟᱹᱥᱤ ᱠᱚ ᱡᱚᱛᱚ ᱠᱚ ᱥᱮᱴᱮᱨ ᱢᱮᱱᱟᱜ ᱠᱚᱣᱟ᱾ ᱱᱤᱭᱟᱹ ᱯᱨᱳᱜᱨᱟᱢ ᱫᱟᱨᱟᱭ ᱛᱮ ᱱᱤᱭᱟᱹ ᱜᱮ ᱟᱞᱮ ᱢᱮᱥᱮᱡᱽ ᱞᱮ ᱮᱢ ᱮᱫᱟ, ᱥᱟᱹᱨᱤᱜᱮ ᱟᱵᱚ ᱫᱚ ᱵᱤᱥᱣᱟᱹᱥᱤ ᱠᱟᱱᱟ ᱵᱚ, ᱢᱟᱹᱥᱤ ᱨᱮᱱ ᱵᱤᱥᱣᱟᱹᱥᱤ ᱠᱟᱱᱟ ᱵᱚ, ᱟᱨ ᱩᱱᱤᱭᱟᱜ ᱢᱤᱫ ᱵᱟᱨ ᱠᱟᱹᱢᱤ ᱠᱚ ᱥᱮ ᱩᱱᱤᱭᱟᱜ ᱚᱠᱟ ᱠᱚ ᱠᱟᱛᱷᱟ ᱠᱚ ᱢᱮᱱᱟᱜ, ᱚᱱᱟ ᱠᱚ ᱠᱟᱛᱷᱟ ᱞᱮᱠᱟᱛᱮ ᱪᱟᱞᱟᱣ ᱞᱮᱱᱠᱷᱟᱱ ᱥᱟᱹᱨᱤᱜᱮ ᱟᱵᱚᱣᱟᱜ ᱥᱮᱨᱢᱟ ᱡᱤᱭᱚᱱ ᱨᱮᱭᱟᱜ ᱚᱠᱟᱴᱟᱜ ᱦᱚᱠ ᱟᱹᱭᱫᱟᱹᱨᱤ, ᱚᱱᱟ ᱫᱚᱵᱚ ᱧᱟᱢ ᱫᱟᱲᱮᱭᱟᱜᱼᱟ᱾